ᱞᱮᱠᱟᱛᱮ ᱯᱷᱚᱱᱴ ᱨᱮᱱᱟᱜ ᱠᱟᱞᱟᱨ ᱵᱚᱱ ᱪᱮᱧᱡᱟ᱾ ᱱᱚᱜᱼᱚᱭ ᱡᱮ ᱱᱚᱣᱟ ᱚᱞ ᱤᱛᱩᱱ ᱠᱳᱨᱥ ᱚᱞ ᱢᱮᱱᱟᱜ ᱫᱚ, ᱱᱚᱣᱟ ᱨᱮ ᱱᱚᱜᱼᱚᱭ ᱡᱮ ᱵᱞᱮᱠ ᱠᱟᱞᱟᱨ ᱢᱮᱱᱟᱜᱼᱟ, ᱱᱚᱣᱟ ᱪᱤᱠᱟᱹ ᱛᱮᱵᱚᱱ ᱪᱮᱧᱡᱟ? ᱛᱚ ᱱᱚᱣᱟ ᱪᱮᱧᱡᱽ ᱞᱟᱹᱜᱤᱫ ᱱᱚᱜᱼᱚᱭ ᱪᱮᱛᱟᱱ ᱨᱮᱯᱮ ᱧᱮᱞ ᱧᱟᱢ ᱮᱫᱟ A ᱚᱞ ᱢᱮᱱᱟᱜᱼᱟ, ᱴᱮᱠᱥᱴ ᱠᱟᱞᱟᱨ᱾ ᱟᱯᱮ ᱫᱚᱯᱮ, ᱟᱯᱮᱭᱟᱜ ᱡᱚᱠᱷᱚᱱ ᱢᱳᱵᱟᱭᱤᱞ ᱨᱮᱯᱮ ᱤᱭᱩᱡᱟ, ᱚᱸᱰᱮ ᱦᱚᱸ ᱱᱚᱝᱠᱟ A ᱚᱞ ᱛᱟᱦᱮᱱᱟ, ᱞᱟᱛᱟᱨ ᱨᱮ ᱚᱱᱠᱟ ᱠᱟᱞᱟᱨ ᱨᱮᱱᱟᱜ ᱥᱟᱭᱤᱱ ᱛᱟᱦᱮᱱᱟ᱾ ᱱᱚᱸᱰᱮ ᱯᱮ ᱠᱞᱤᱠ ᱞᱮᱠᱷᱟᱱ ᱜᱮ ᱱᱚᱜᱼᱚᱭ ᱠᱟᱞᱟᱨ ᱦᱮᱡ ᱮᱱᱟ᱾ ᱱᱚᱜᱼᱚᱭ ᱧᱮᱞ ᱯᱮ, ᱜᱨᱤᱱ ᱫᱟᱹᱧ, ᱨᱮᱰ ᱫᱟᱹᱧ, ᱡᱟᱦᱟᱱᱟᱜ ᱜᱮ ᱡᱟᱦᱟᱸ ᱪᱤᱠᱟᱹ ᱫᱟᱲᱮᱭᱟᱜᱼᱟ ᱯᱮ, ᱯᱤᱝᱠ ᱫᱟᱲᱮᱭᱟᱜᱼᱟ ᱯᱮ, ᱯᱟᱨᱯᱮᱞ ᱫᱟᱲᱮᱭᱟᱜᱼᱟ ᱯᱮ, ᱤᱱᱟᱹ ᱛᱟᱭᱚᱢ ᱤᱭᱮᱞᱳ ᱫᱟᱲᱮᱭᱟᱜᱼᱟ ᱯᱮ, ᱡᱟᱦᱟᱱᱟᱜ ᱜᱮᱯᱮ ᱠᱚᱨᱟᱣ ᱫᱟᱲᱮᱭᱟᱜᱼᱟ, ᱟᱯᱮᱭᱟᱜ ᱵᱞᱩ ᱫᱟᱲᱮᱭᱟᱜᱼᱟ ᱯᱮ, ᱚᱠᱟ ᱟᱯᱮᱭᱟᱜ ᱠᱟᱞᱟᱨ ᱯᱮ ᱠᱩᱥᱤᱭᱟᱜᱼᱟ ᱚᱱᱠᱟ ᱜᱮ᱾ ᱟᱨ ᱵᱟᱝᱠᱷᱟᱱ ᱫᱚ ᱱᱚᱜᱼᱚᱭ ᱡᱟᱦᱟᱸᱴᱟᱜ ᱢᱮᱱᱟᱜᱼᱟ, ᱱᱚᱣᱟ ᱫᱚ ᱟᱯᱮ ᱮᱠᱚᱨᱰᱤᱝ ᱱᱤᱡᱮᱛᱮ ᱢᱤᱫᱴᱟᱝ ᱠᱟᱞᱟᱨ ᱯᱮ ᱵᱮᱱᱟᱣ ᱫᱟᱲᱮᱭᱟᱜᱼᱟ᱾ ᱱᱚᱣᱟ ᱠᱟᱞᱟᱨ ᱨᱮᱱᱟᱜ ᱠᱳᱰ ᱛᱟᱦᱮᱱ ᱜᱮᱭᱟ, ᱚᱱᱟ ᱫᱚ ᱟᱯᱮ ᱡᱷᱚᱛᱚ ᱦᱚᱲ ᱜᱮᱯᱮ ᱵᱟᱲᱟᱭ ᱜᱮᱭᱟ, ᱵᱟᱝ ᱯᱮ ᱵᱟᱲᱟᱭ ᱠᱷᱟᱱ ᱱᱚᱜᱼᱚᱭ ᱵᱟᱲᱟᱭ ᱫᱚᱦᱚ ᱠᱟᱜ ᱯᱮ᱾ ᱠᱳᱰ ᱠᱟᱞᱟᱨ ᱨᱮᱱᱟᱜ ᱱᱚᱜᱼᱚᱭ ᱡᱮ #F419CA ᱚᱞ ᱢᱮᱱᱟᱜᱼᱟ, ᱱᱚᱣᱟ ᱫᱚ ᱱᱚᱣᱟ ᱠᱟᱞᱟᱨ ᱨᱮᱱᱟᱜ ᱠᱳᱰ ᱠᱟᱱᱟ᱾ ᱡᱷᱚᱛᱚ ᱡᱟᱦᱟᱸ ᱛᱤᱱᱟᱹᱜ ᱠᱟᱞᱟᱨ ᱨᱮᱜᱮᱧ ᱪᱟᱞᱟᱜ, ᱩᱱᱜᱮ ᱠᱟᱞᱟᱨ ᱨᱮᱱᱟᱜ ᱠᱳᱰ ᱪᱮᱧᱡᱚᱜᱼᱟ᱾ ᱛᱚ ᱚᱱᱟ ᱫᱚ ᱟᱹᱰᱤ ᱰᱤᱯ ᱨᱮᱱᱟᱜ ᱡᱤᱱᱤᱥ ᱠᱟᱱᱟ, ᱚᱱᱟ ᱫᱚ ᱛᱟᱭᱚᱢ ᱛᱟᱭᱚᱢ ᱛᱮᱯᱮ ᱵᱟᱲᱟᱭᱟᱯᱮ᱾ ᱛᱚ ᱡᱟᱭᱦᱳᱠ, ᱟᱵᱚ ᱫᱚ ᱱᱤᱛᱚᱜ ᱫᱚ ᱟᱞᱮ ᱫᱚ ᱡᱮᱦᱮᱛᱩ ᱜᱨᱤᱱ ᱠᱟᱞᱟᱨ ᱜᱮ ᱟᱞᱮᱭᱟᱜ ᱡᱟᱦᱟᱸ ᱵᱨᱮᱱᱰ ᱠᱟᱞᱟᱨ ᱠᱟᱱ ᱛᱟᱞᱮᱭᱟ, ᱚᱱᱟ ᱫᱚ ᱜᱨᱤᱱ ᱠᱟᱞᱟᱨ ᱠᱟᱱ ᱛᱟᱞᱮᱭᱟ, ᱱᱚᱣᱟ ᱜᱮᱞᱮ ᱤᱭᱩᱡᱽ ᱵᱟᱲᱟᱭᱟ᱾ ᱟᱞᱮᱭᱟᱜ ᱞᱳᱜᱳ ᱨᱮᱦᱚᱸ ᱯᱮ ᱧᱮᱞ ᱵᱟᱲᱟ ᱟᱠᱟᱫᱟ, ᱚᱞ ᱤᱛᱩᱱ ᱡᱟᱦᱟᱸ ᱞᱳᱜᱳ ᱢᱮᱱᱟᱜᱼᱟ, ᱚᱱᱟ ᱞᱳᱜᱳ ᱨᱮᱦᱚᱸ ᱯᱮ ᱧᱮᱞ ᱟᱠᱟᱫᱟ ᱡᱮ ᱟᱞᱮ ᱫᱚ ᱱᱚᱜᱼᱚᱭ ᱛᱚᱨᱟ ᱚᱞ ᱤᱛᱩᱱ ᱨᱮᱱᱟᱜ ᱡᱟᱦᱟᱸ ᱞᱳᱜᱳ ᱠᱟᱱᱟ, ᱧᱮᱞ ᱫᱟᱯᱮ, ᱱᱚᱜᱼᱚᱭ ᱚᱞ ᱤᱛᱩᱱ ᱨᱮᱱᱟᱜ ᱞᱳᱜᱳ, ᱱᱚᱣᱟ ᱫᱚ ᱟᱞᱮ ᱫᱚ ᱜᱨᱤᱱ ᱠᱟᱞᱟᱨ ᱜᱮ ᱛᱟᱦᱮᱱ ᱛᱟᱞᱮᱭᱟ᱾ ᱚᱱᱟ ᱠᱷᱟᱹᱛᱤᱨ ᱟᱞᱮ ᱫᱚ ᱡᱷᱚᱛᱚ ᱠᱤᱪᱷᱩ ᱜᱮ, ᱴᱮᱠᱥᱴ ᱠᱚ ᱡᱷᱚᱛᱚ ᱠᱤᱪᱷᱩ ᱜᱮ ᱟᱞᱮ ᱫᱚ ᱜᱨᱤᱱ ᱜᱮᱞᱮ ᱤᱭᱩᱡᱟ᱾ ᱛᱚ ᱟᱯᱮ ᱦᱚᱸ ᱟᱯᱮᱭᱟᱜ ᱡᱟᱦᱟᱸ ᱠᱟᱞᱟᱨ ᱠᱟᱱ ᱛᱟᱯᱮᱭᱟ, ᱚᱱᱟ ᱠᱟᱞᱟᱨ ᱯᱮ ᱤᱭᱩᱡᱽ ᱫᱟᱲᱮᱭᱟᱜᱼᱟ᱾ ᱟᱫᱚ ᱢᱤᱫᱴᱟᱝ ᱠᱟᱛᱷᱟᱧ ᱢᱮᱛᱟ ᱯᱮ ᱜᱮ, ᱡᱟᱦᱟᱸ ᱛᱤᱱᱟᱹᱜ ᱱᱚᱝᱠᱟ ᱰᱤᱡᱟᱭᱤᱱ ᱯᱮ ᱵᱮᱱᱟᱣᱟ, ᱡᱟᱦᱟᱸ ᱞᱮᱠᱟ ᱜᱮ ᱟᱯᱮ ᱰᱤᱡᱟᱭᱤᱱ ᱯᱮ ᱵᱮᱱᱟᱣᱟ, ᱡᱟᱦᱟᱸ ᱞᱮᱠᱟ ᱛᱷᱟᱢᱵᱽᱱᱮᱞ ᱠᱚᱯᱮ ᱵᱮᱱᱟᱣᱟ, ᱱᱚᱜᱼᱚᱭ ᱡᱮ ᱢᱤᱫᱴᱟᱝ ᱛᱷᱟᱢᱵᱽᱱᱮᱞ ᱢᱮᱱᱟᱜᱼᱟ, ᱤᱧ ᱢᱮᱛᱟ ᱯᱮ ᱠᱟᱹᱱᱟᱹᱧ, ᱱᱚᱜᱼᱚᱭ ᱢᱤᱫᱴᱟᱝ ᱛᱷᱟᱢᱵᱽᱱᱮᱞ ᱢᱮᱱᱟᱜᱼᱟ, ᱦᱳᱭ, ᱚᱞᱨᱮᱰᱤ ᱵᱟᱭ ᱰᱤᱯᱷᱚᱞᱴ ᱵᱮᱱᱟᱣ ᱠᱚᱨᱟ ᱢᱮᱱᱟᱜᱼᱟ᱾ ᱱᱚᱰᱮ ᱯᱮ ᱧᱮᱞ ᱧᱟᱢ ᱮᱫᱟ ᱢᱮᱠᱥᱤᱢᱟᱢ ᱛᱤᱱᱟᱹᱜ ᱠᱟᱞᱟᱨ ᱠᱚ ᱤᱭᱩᱡᱽ ᱠᱟᱫᱟ᱾ ᱱᱚᱜᱼᱚᱭ ᱛᱚᱨᱟ ᱚᱱᱟ ᱫᱚ ᱵᱞᱩ, ᱰᱤᱯ ᱵᱞᱩ ᱞᱮᱠᱟ ᱧᱮᱞᱚᱜ ᱠᱟᱱᱟ, ᱟᱨ ᱱᱚᱣᱟ ᱫᱚ ᱦᱩᱭᱩᱜ ᱠᱟᱱᱟ ᱤᱭᱮᱞᱳ ᱠᱟᱱᱟ, ᱟᱨ ᱩᱱᱤᱭᱟᱜ ᱡᱟᱦᱟᱸ ᱥᱟᱨᱴ ᱨᱮᱱᱟᱜ ᱠᱟᱞᱟᱨ ᱠᱟᱱᱟ, ᱚᱱᱟ ᱵᱟᱨᱭᱟ ᱠᱟᱞᱟᱨ ᱦᱤᱡᱩᱜ ᱠᱟᱱᱟ᱾ ᱢᱮᱠᱥᱤᱢᱟᱢ ᱤᱧ ᱫᱩᱧ ᱞᱟᱹᱭᱟ ᱡᱮ ᱯᱮᱭᱟ ᱠᱟᱞᱟᱨ ᱤᱭᱩᱡᱽ ᱯᱮ, ᱯᱮᱭᱟ ᱠᱟᱞᱟᱨ ᱠᱷᱚᱱ ᱡᱟᱹᱥᱛᱤ ᱠᱟᱞᱟᱨ ᱟᱞᱚᱯᱮ ᱤᱭᱩᱡᱟ᱾ ᱱᱚᱰᱮ ᱫᱚ ᱦᱟᱡᱟᱨ ᱦᱟᱡᱟᱨ ᱠᱟᱞᱟᱨ ᱫᱚ ᱟᱞᱚᱯᱮ ᱤᱭᱩᱡᱟ᱾ ᱟᱹᱰᱤ ᱦᱚᱲᱜᱤᱧ ᱧᱮᱞ ᱟᱠᱟᱫ ᱯᱮᱭᱟ, ᱡᱟᱦᱟᱸᱭ ᱰᱤᱡᱟᱭᱤᱱ ᱵᱟᱝᱯᱮ ᱵᱟᱲᱟᱭᱟ, ᱯᱳᱭᱞᱳ ᱠᱷᱚᱱ ᱜᱮ ᱟᱯᱮ ᱫᱚ ᱢᱤᱫ ᱟᱢᱫᱟ ᱠᱟᱞᱟᱨ ᱤᱭᱩᱡᱽ ᱵᱩᱡᱷᱟᱹᱣ ᱯᱮᱭᱟ, ᱚᱱᱟ ᱫᱚ ᱟᱹᱲᱤᱥ ᱜᱮ ᱧᱮᱞᱚᱜᱼᱟ᱾ ᱤᱧ ᱢᱤᱫᱴᱟᱝ ᱱᱤᱛᱚᱜ ᱜᱮ ᱰᱤᱡᱟᱭᱤᱱ ᱵᱮᱱᱟᱣ ᱠᱟᱛᱮᱧ ᱩᱫᱩᱜ ᱟᱯᱮ ᱠᱟᱱᱟ ᱡᱮ ᱢᱤᱫ ᱟᱢᱫᱟ ᱠᱟᱞᱟᱨ ᱤᱭᱩᱡᱽ ᱞᱮᱱᱠᱷᱟᱱ ᱵᱷᱟᱜᱮ ᱧᱮᱞᱚᱜᱼᱟ ᱥᱮ ᱢᱤᱫ ᱨᱚᱠᱚᱢ ᱠᱟᱞᱟᱨ, ᱢᱮᱠᱥᱤᱢᱟᱢ ᱯᱮᱭᱟ ᱠᱟᱞᱟᱨ ᱤᱭᱩᱡᱽ ᱞᱮᱱᱠᱷᱟᱱ ᱵᱷᱟᱜᱮ ᱧᱮᱞᱚᱜᱼᱟ᱾ ᱟᱯᱮ ᱜᱮ ᱱᱤᱛᱚᱜ ᱤᱧ ᱩᱫᱩᱜ ᱟᱯᱮ ᱠᱟᱱᱟ, ᱧᱮᱞ ᱛᱟᱵᱚᱱ ᱯᱮ᱾ ᱱᱚᱜᱼᱚᱭ ᱧᱮᱞ ᱯᱮ, ᱤᱧ ᱢᱤᱫᱴᱟᱝ ᱰᱤᱡᱟᱭᱤᱱ ᱱᱚᱰᱮᱧ ᱥᱤᱞᱮᱠᱴ ᱠᱟᱛᱮᱧ ᱩᱫᱩᱜ ᱟᱯᱮ ᱠᱟᱱᱟ ᱡᱮ ᱚᱠᱟᱴᱟᱜ ᱠᱟᱞᱟᱨ ᱵᱷᱟᱜᱮ ᱧᱮᱞᱚᱜᱼᱟ, ᱟᱯᱮ ᱜᱮᱯᱮ ᱵᱩᱡᱽ ᱫᱟᱲᱮᱭᱟᱜᱼᱟ᱾ ᱚᱱᱟ ᱦᱤᱥᱟᱹᱵ ᱛᱮ ᱛᱚᱨᱟ ᱤᱧ ᱜᱩᱨᱩ ᱜᱚᱢᱠᱮ ᱱᱚᱰᱮᱧ ᱮᱰ ᱠᱮᱫᱮᱭᱟ᱾ ᱜᱩᱨᱩ ᱜᱚᱢᱠᱮ ᱮᱰ ᱠᱟᱛᱮ ᱟᱫᱚ ᱪᱮᱫ ᱪᱤᱠᱟᱹᱭ ᱦᱩᱭᱩᱜᱼᱟ? ᱱᱩᱭᱟᱜ ᱯᱷᱳᱴᱳ ᱵᱚᱱ ᱰᱤᱡᱟᱭᱤᱱ ᱫᱟᱵᱚᱱ᱾ ᱚᱱᱟ ᱞᱟᱦᱟ ᱦᱩᱭᱩᱜ ᱠᱟᱱᱟ, ᱱᱚᱰᱮ ᱵᱩᱡᱽ ᱦᱩᱭᱩᱜ ᱛᱟᱵᱚᱱᱟ ᱜᱩᱨᱩ ᱜᱚᱢᱠᱮ ᱪᱮᱫ ᱪᱮᱫ ᱠᱟᱞᱟᱨ ᱢᱮᱱᱟᱜᱼᱟ, ᱵᱟᱨᱭᱟ ᱯᱮᱭᱟ ᱠᱟᱞᱟᱨ ᱪᱮᱫ ᱠᱚ ᱢᱮᱱᱟᱜᱼᱟ᱾ ᱚᱱᱟ ᱞᱟᱦᱟ ᱱᱚᱜᱼᱚᱭ ᱠᱟᱞᱟᱨ ᱨᱮᱵᱚᱱ ᱪᱟᱞᱟᱣᱱᱟ, ᱵᱮᱠᱜᱨᱟᱣᱩᱱᱰ ᱠᱟᱞᱟᱨ, ᱱᱚᱜᱼᱚᱭ ᱯᱷᱳᱴᱳ ᱠᱟᱞᱟᱨ᱾ ᱦᱚᱸᱜᱼᱚ ᱱᱚᱣᱟ ᱟᱨᱦᱚᱸ ᱢᱚᱱᱮ ᱫᱚᱦᱚ ᱠᱟᱜ ᱯᱮ, ᱦᱚᱸᱜᱼᱚᱭ ᱡᱟᱦᱟᱸ ᱯᱷᱳᱴᱳ ᱠᱟᱞᱟᱨ, ᱯᱷᱳᱴᱳ ᱠᱟᱞᱟᱨ ᱡᱟᱦᱟᱸ ᱢᱮᱱᱟᱜᱼᱟ, ᱢᱮᱠᱥᱤᱢᱟᱢ ᱯᱩᱱᱭᱟ, ᱯᱮᱭᱟ ᱠᱟᱞᱟᱨ ᱤᱭᱩᱡᱽ ᱡᱟᱦᱟᱸ ᱞᱟᱹᱭ ᱦᱩᱭ ᱠᱟᱱᱟ, ᱢᱮᱠᱥᱤᱢᱟᱢ ᱯᱮᱭᱟ ᱠᱟᱞᱟᱨ ᱤᱭᱩᱡᱽ ᱯᱮ᱾ ᱢᱮᱠᱥᱤᱢᱟᱢ ᱦᱚᱸᱜᱼᱚᱭ ᱟᱨᱤᱧ ᱚᱞ ᱫᱚᱦᱚ ᱠᱟᱜ ᱠᱟᱱᱟ, ᱢᱮᱠᱥᱤᱢᱟᱢ ᱯᱮᱭᱟ ᱠᱟᱞᱟᱨ, ᱚᱱᱟ ᱠᱷᱚᱱ ᱡᱟᱹᱥᱛᱤ ᱫᱚ ᱵᱟᱝ ᱜᱟᱱᱚᱜᱼᱟ᱾ ᱢᱮᱠᱥᱤᱢᱟᱢ ᱛᱷᱨᱤ ᱠᱟᱞᱟᱨᱥ, ᱯᱮᱭᱟ ᱠᱟᱞᱟᱨᱥ ᱜᱮ ᱤᱭᱩᱡᱽ ᱛᱟᱵᱚᱱ ᱯᱮ᱾ ᱱᱚᱣᱟ ᱠᱷᱚᱱ ᱡᱟᱹᱥᱛᱤ ᱠᱟᱞᱟᱨ ᱫᱚ ᱮᱠᱫᱚᱢ ᱟᱞᱚᱯᱮ ᱤᱭᱩᱡᱟ᱾ ᱱᱚᱣᱟ ᱠᱷᱚᱱ ᱡᱟᱹᱥᱛᱤ ᱡᱩᱫᱤ ᱯᱮ ᱤᱭᱩᱡᱽ ᱠᱟᱫᱟ, ᱱᱚᱣᱟ ᱫᱚ ᱟᱹᱲᱤᱥ ᱜᱮ ᱧᱮᱞᱚᱜᱼᱟ᱾ ᱵᱟᱨ ᱵᱟᱨᱤᱧ ᱢᱮᱛᱟ ᱯᱮ ᱠᱟᱱᱟ ᱡᱮ ᱢᱮᱠᱥᱤᱢᱟᱢ ᱯᱮᱭᱟ ᱠᱟᱞᱟᱨ᱾ ᱟᱫᱚ ᱱᱚᱜᱼᱚᱭ ᱢᱮᱠᱥᱤᱢᱟᱢ ᱯᱮᱭᱟ ᱠᱟᱞᱟᱨ ᱦᱚᱸ ᱚᱸᱰᱮ ᱡᱩᱫᱤ ᱚᱠᱟ ᱚᱠᱟ ᱠᱟᱞᱟᱨ ᱵᱚᱱ ᱤᱭᱩᱡᱟ, ᱟᱹᱰᱤ ᱦᱚᱲ ᱯᱮ ᱱᱚᱰᱮ ᱯᱮ ᱞᱟᱹᱭ ᱫᱟᱲᱮᱭᱟᱜᱼᱟ ᱡᱮ ᱚᱠᱟ ᱚᱠᱟ ᱠᱟᱞᱟᱨ ᱫᱚ ᱯᱮᱭᱟ ᱠᱟᱞᱟᱨ ᱞᱮ ᱤᱭᱩᱡᱟ᱾ ᱚᱱᱟ ᱠᱷᱟᱹᱛᱤᱨ ᱤᱧ ᱢᱮᱛᱟ ᱯᱮ ᱠᱟᱹᱱᱟᱹᱧ, ᱱᱚᱜᱼᱚᱭ ᱡᱮ ᱱᱚᱰᱮ ᱯᱷᱳᱴᱳᱧ ᱟᱯᱞᱳᱰ ᱠᱟᱫᱟ, ᱯᱷᱳᱴᱳ ᱟᱯᱞᱳᱰ ᱠᱟᱛᱮ ᱱᱚᱜᱼᱚᱭ ᱡᱮ ᱯᱷᱳᱴᱳ ᱠᱟᱞᱟᱨᱤᱧ ᱪᱟᱞᱟᱣᱱᱟ, ᱱᱚᱜᱼᱚᱭ ᱡᱮ ᱯᱷᱳᱴᱳ ᱠᱟᱞᱟᱨᱥ, ᱯᱷᱳᱴᱳ ᱥᱟᱶ ᱥᱟᱶᱛᱮ ᱡᱟᱦᱟᱸ ᱠᱟᱞᱟᱨ ᱦᱤᱡᱩᱜ ᱠᱟᱱᱟ, ᱱᱚᱣᱟ ᱫᱚ ᱚᱴᱳᱢᱮᱴᱤᱠ ᱱᱚᱣᱟ ᱫᱚ ᱰᱤᱴᱮᱠᱴ ᱟᱭ᱾ ᱠᱮᱱᱵᱷᱟ ᱨᱮᱜᱮ ᱱᱚᱣᱟ ᱯᱷᱤᱪᱟᱨᱥ ᱫᱚ ᱢᱮᱱᱟᱜᱼᱟ, ᱮᱴᱟᱜ ᱥᱚᱯᱷᱴᱣᱮᱭᱟᱨ ᱥᱮ ᱮᱯ ᱠᱚᱨᱮ ᱢᱮᱱᱟᱜᱼᱟ ᱥᱮ ᱵᱟᱹᱱᱩᱜᱼᱟ, ᱚᱱᱟ ᱫᱚ ᱵᱟᱹᱧ ᱵᱟᱲᱟᱭᱟ᱾ ᱯᱷᱳᱴᱳ ᱠᱟᱞᱟᱨ ᱚᱴᱳᱢᱮᱴᱤᱠ ᱰᱤᱴᱮᱠᱴ ᱠᱟᱫᱟᱭ᱾ ᱱᱚᱣᱟ ᱧᱮᱞ ᱫᱟᱯᱮ, ᱩᱱᱤᱭᱟᱜ ᱵᱮᱠᱜᱨᱟᱣᱩᱱᱰ ᱡᱟᱦᱟᱸ ᱠᱟᱞᱟᱨ ᱠᱟᱱᱟ, ᱚᱱᱟ ᱠᱟᱞᱟᱨᱤᱧ ᱪᱮᱧᱡᱽ ᱫᱟ᱾ ᱧᱮᱞ ᱯᱮ, ᱱᱚᱜᱼᱚᱭ ᱧᱮᱞ ᱯᱮ ᱦᱤᱡᱩᱜ ᱠᱟᱱᱟ, ᱱᱚᱜᱼᱚᱭ ᱱᱚᱣᱟ ᱚᱱᱟ ᱯᱷᱳᱴᱳ ᱠᱟᱞᱟᱨ ᱥᱟᱶᱛᱮ ᱢᱮᱪ ᱫᱟᱭ, ᱦᱮᱸ ᱥᱮ ᱵᱟᱝ? ᱟᱫᱚ ᱱᱤᱛᱚᱜ ᱤᱧ ᱫᱩᱧ ᱞᱟᱹᱭᱫᱟ ᱱᱚᱣᱟ ᱠᱟᱞᱟᱨᱤᱧ ᱫᱚᱦᱚ ᱠᱮᱫᱟ, ᱟᱫᱚ ᱱᱚᱣᱟᱧ ᱪᱤᱠᱟᱹ ᱠᱮᱫᱟ, ᱵᱮᱠᱜᱨᱟᱣᱩᱱᱰ ᱤᱧ ᱨᱤᱢᱩᱵᱷ ᱠᱮᱫᱟ᱾ ᱵᱮᱠᱜᱨᱟᱣᱩᱱᱰ ᱨᱤᱢᱩᱵᱷ ᱞᱮᱠᱷᱟᱱ ᱜᱮ ᱟᱵᱚ ᱟᱫᱚ ᱵᱚᱱ ᱧᱮᱞ ᱫᱟᱲᱮᱭᱟᱜᱼᱟ ᱡᱮ ᱚᱠᱟ ᱠᱟᱞᱟᱨ ᱨᱮ ᱵᱷᱟᱜᱮ ᱢᱮᱪᱚᱜ ᱠᱟᱱᱟ, ᱦᱮᱸ ᱥᱮ? ᱧᱮᱞ ᱯᱮ, ᱱᱚᱣᱟ ᱠᱟᱞᱟᱨ ᱨᱮᱦᱚᱸ ᱠᱤᱱᱛᱩ ᱜᱩᱨᱩ ᱜᱚᱢᱠᱮ ᱴᱷᱤᱠ ᱴᱷᱟᱠ ᱜᱮ ᱢᱮᱪᱚᱜ ᱠᱟᱱᱟ, ᱦᱮᱸ ᱥᱮ ᱵᱟᱝ? ᱱᱚᱰᱮᱧ ᱫᱚᱦᱚ ᱠᱮᱫᱮᱭᱟ, ᱦᱮᱸ, ᱱᱚᱰᱮᱧ ᱫᱚᱦᱚ ᱠᱮᱫᱮᱭᱟ᱾ ᱚᱱᱟ ᱧᱮᱞ ᱯᱮ, ᱴᱷᱤᱠ ᱴᱷᱟᱠ ᱜᱮ ᱢᱮᱪᱚᱜ ᱠᱟᱱᱟ ᱱᱚᱣᱟ ᱠᱟᱞᱟᱨ ᱥᱟᱶᱛᱮ, ᱟᱭᱟᱜ ᱠᱟᱞᱟᱨ ᱥᱟᱶᱛᱮ ᱱᱚᱣᱟ ᱫᱚ ᱢᱮᱪᱚᱜ ᱠᱟᱱ ᱛᱟᱭᱟ᱾ ᱤᱱᱟᱹ ᱥᱟᱶᱛᱮ ᱱᱚᱣᱟ ᱠᱟᱞᱟᱨ ᱦᱚᱸᱯᱮ ᱤᱭᱩᱡᱽ ᱫᱟᱲᱮᱭᱟᱜᱼᱟ, ᱥᱟᱶᱛᱮ ᱱᱚᱣᱟ ᱠᱟᱞᱟᱨ ᱦᱚᱸᱯᱮ ᱤᱭᱩᱡᱽ ᱫᱟᱲᱮᱭᱟᱜᱼᱟ, ᱱᱚᱣᱟ ᱠᱟᱞᱟᱨ ᱦᱚᱸᱯᱮ ᱤᱭᱩᱡᱽ ᱫᱟᱲᱮᱭᱟᱜᱼᱟ, ᱱᱚᱣᱟ ᱠᱟᱞᱟᱨ, ᱱᱚᱣᱟ ᱠᱚ ᱡᱟᱦᱟᱸ ᱠᱟᱞᱟᱨ ᱢᱮᱱᱟᱜᱼᱟ, ᱱᱚᱣᱟ ᱠᱚᱯᱮ ᱤᱭᱩᱡᱽ ᱫᱟᱲᱮᱭᱟᱜᱼᱟ᱾ ᱤᱧ ᱡᱩᱫᱤᱧ ᱞᱟᱹᱭᱟ ᱴᱟᱴᱠᱟ ᱜᱮ ᱡᱩᱫᱤ ᱱᱚᱝᱠᱟ ᱥᱟᱥᱟᱝ ᱤᱧ ᱤᱭᱩᱡᱟ, ᱪᱮᱠᱟ ᱧᱮᱞᱚᱜ ᱠᱟᱱᱟ ᱞᱟᱹᱭ ᱯᱮ ᱢᱟ? ᱟᱯᱮ ᱦᱚᱭᱛᱳ ᱱᱟᱣᱟ ᱯᱮ ᱰᱤᱡᱟᱭᱤᱱ ᱫᱟ, ᱟᱯᱮ ᱫᱚᱯᱮ ᱞᱟᱹᱭᱟ ᱦᱚᱭᱛᱳ ᱟᱹᱰᱤ ᱪᱮᱦᱨᱟ ᱧᱮᱞᱚᱜ ᱠᱟᱱᱟ, ᱢᱮᱱᱠᱷᱟᱱ ᱱᱚᱣᱟ ᱫᱚ ᱵᱟᱝ᱾ ᱱᱚᱜᱼᱚᱭ ᱱᱤᱛᱚᱜ ᱡᱩᱫᱤ ᱨᱮᱰ ᱤᱧ ᱤᱭᱩᱡᱟ, ᱱᱚᱣᱟᱧ ᱤᱭᱩᱡᱟ, ᱱᱚᱣᱟᱧ ᱤᱭᱩᱡᱟ, ᱱᱚᱣᱟᱧ ᱤᱭᱩᱡᱟ, ᱱᱚᱣᱟ ᱠᱤ ᱵᱷᱟᱜᱮ ᱧᱮᱞᱚᱜ ᱠᱟᱱᱟ? ᱚᱱᱠᱟ ᱫᱚ ᱵᱟᱝ ᱧᱮᱞᱚᱜᱼᱟ᱾ ᱯᱷᱳᱴᱳ ᱠᱟᱞᱟᱨ ᱡᱟᱦᱟᱸ ᱠᱟᱱᱟ, ᱚᱱᱟ ᱠᱟᱞᱟᱨ ᱤᱭᱩᱡᱽ ᱯᱮ, ᱵᱷᱟᱜᱮ ᱧᱮᱞᱚᱜᱼᱟ᱾ ᱟᱨ ᱢᱤᱫᱴᱟᱝ ᱡᱤᱱᱤᱥ ᱢᱚᱱᱮ ᱫᱚᱦᱚ ᱠᱟᱜ ᱯᱮ, ᱯᱷᱳᱴᱳ ᱠᱟᱞᱟᱨ ᱡᱟᱦᱟᱸ ᱛᱤᱥ ᱡᱩᱫᱤ ᱱᱚᱝᱠᱟᱱ ᱮᱢᱚᱱ ᱠᱤᱪᱷᱩ ᱠᱤᱪᱷᱩ ᱰᱤᱡᱟᱭᱤᱱ ᱛᱟᱦᱮᱱᱟ, ᱯᱷᱳᱴᱳ ᱠᱟᱞᱟᱨ ᱮᱢ ᱠᱟᱛᱮ ᱵᱷᱟᱜᱮ ᱵᱟᱝ ᱵᱩᱡᱷᱟᱹᱜ ᱠᱟᱱᱟ ᱥᱮ ᱟᱢ ᱦᱚᱸ ᱵᱷᱟᱜᱮ ᱵᱟᱢ ᱵᱩᱡᱽ ᱮᱫᱟ, ᱩᱱᱫᱚ ᱢᱤᱫᱴᱟᱝ ᱠᱟᱞᱟᱨ ᱜᱮᱯᱮ ᱤᱭᱩᱡᱟ, ᱚᱱᱟ ᱫᱚ ᱦᱩᱭᱩᱜ ᱠᱟᱱᱟ ᱦᱳᱣᱟᱭᱤᱴ ᱠᱟᱞᱟᱨ᱾ ᱦᱳᱣᱟᱭᱤᱴ ᱠᱟᱞᱟᱨ ᱫᱚ ᱮᱢᱚᱱ ᱢᱤᱫᱴᱟᱝ ᱠᱟᱞᱟᱨ ᱠᱟᱱᱟ, ᱡᱷᱚᱛᱚ ᱠᱟᱞᱟᱨ ᱥᱟᱛᱮ ᱢᱮᱪ ᱮ ᱠᱷᱟᱣᱟᱭ᱾ ᱩᱱᱤ ᱫᱚ ᱡᱟᱦᱟᱸ ᱞᱮᱠᱟᱱ ᱠᱟᱞᱟᱨ ᱥᱟᱛᱮ ᱜᱮ ᱩᱱᱤ ᱫᱚ ᱢᱮᱥᱟ ᱫᱟᱲᱮᱭᱟᱜᱼᱟ᱾